ᱱᱚᱰᱮ ᱰᱚᱢᱤᱥᱟᱭᱤᱞ ᱯᱚᱞᱤᱥᱤ ᱢᱟᱱᱮ ᱥᱛᱷᱟᱱᱤᱭᱚᱛᱟ ᱵᱮᱱᱟᱜ ᱢᱟ, ᱟᱨ ᱨᱤᱡᱟᱨᱵᱷᱮᱥᱚᱱ ᱯᱚᱞᱤᱥᱤ ᱢᱟᱱᱮ ᱥᱟᱸᱜᱮ ᱡᱩᱲᱩ ᱟᱹᱫᱤᱵᱟᱹᱥᱤ ᱠᱚ ᱧᱟᱢ ᱢᱟ᱾ ᱱᱚᱣᱟ ᱞᱟᱹᱜᱤᱫ ᱢᱤᱫᱴᱟᱝ ᱥᱚᱝᱜᱚᱴᱷᱚᱱ ᱵᱮᱨᱮᱫ ᱮᱱᱟ, ᱟᱹᱫᱤᱵᱟᱹᱥᱤ ᱡᱷᱟᱲᱠᱷᱚᱸᱰ ᱡᱟᱱᱟᱫᱷᱤᱠᱟᱨ ᱢᱚᱧᱪ᱾ ᱚᱱᱟ ᱨᱤᱱᱤᱡ ᱤᱧ ᱥᱚᱵᱷᱟᱯᱚᱛᱤ ᱠᱚ ᱱᱤᱭᱩᱠᱛ ᱠᱤᱫᱤᱧᱟ᱾ ᱟᱨ ᱤᱥᱟᱹᱭ ᱠᱚᱦᱚᱸ ᱵᱟᱝ ᱤᱥᱟᱹᱭ ᱠᱚᱦᱚᱸ ᱟᱹᱰᱤ ᱥᱟᱸᱜᱮ ᱟᱹᱫᱤᱵᱟᱹᱥᱤ ᱚᱱᱟ ᱨᱮᱞᱮ ᱡᱟᱣᱨᱟᱭᱮᱱᱟ᱾ ᱟᱨ ᱟᱹᱰᱤ ᱠᱟᱡᱟᱠ, ᱟᱹᱰᱤ ᱥᱚᱠᱛᱚ ᱢᱤᱫᱴᱟᱝ ᱟᱱᱫᱳᱞᱚᱱ ᱨᱟᱠᱟᱵ ᱮᱱᱟ ᱰᱚᱢᱤᱥᱟᱭᱤᱞ ᱟᱨᱟᱠᱥᱚᱱ ᱨᱮᱭᱟᱜ᱾ ᱟᱨ 27 ᱯᱷᱮᱵᱽᱨᱩᱣᱟᱨᱤ 2001 ᱥᱟᱞ ᱨᱮ ᱟᱹᱰᱤ ᱢᱟᱨᱟᱝ ᱵᱤᱫᱷᱟᱱ ᱥᱚᱵᱷᱟ ᱜᱷᱮᱨᱟᱣ ᱤᱧᱟᱹᱜ ᱟᱹᱭᱩᱨ ᱛᱮ ᱦᱩᱭ ᱮᱱᱟ᱾ ᱥᱚᱨᱠᱟᱨᱮ ᱵᱚᱛᱚᱨ ᱩᱛᱟᱹᱨ ᱮᱱᱟ᱾ ᱟᱨ ᱵᱚᱛᱚᱨ ᱠᱟᱛᱮ ᱨᱤᱡᱟᱨᱵᱷᱮᱥᱚᱱ ᱫᱚᱭ ᱵᱟᱲᱦᱟᱣ ᱠᱟᱫᱟ, ᱡᱟᱦᱟᱸ ᱟᱞᱮ ᱞᱮ ᱰᱤᱢᱟᱱᱰ ᱞᱟᱜᱼᱟ᱾ 50% ᱠᱷᱚᱱ ᱰᱷᱮᱨ ᱮᱱᱟ 73%, ᱡᱮ ᱟᱹᱫᱤᱵᱟᱹᱥᱤ 32% ᱠᱚ ᱧᱟᱢ ᱢᱟ, ᱥᱤᱰᱩᱞ ᱠᱟᱥᱴ 15% ᱠᱚ ᱧᱟᱢ ᱢᱟ, OBC 27% ᱠᱚ ᱧᱟᱢ ᱢᱟ᱾ ᱛᱚ ᱚᱱᱟ ᱢᱤᱫᱴᱮᱱ ᱡᱤᱛᱠᱟᱹᱨ ᱦᱩᱭ ᱮᱱᱟ᱾ ᱞᱮᱠᱤᱱ ᱦᱟᱭᱠᱳᱨᱴ ᱨᱮ ᱥᱮᱱ ᱠᱟᱛᱮ ᱟᱨᱟᱠᱥᱚᱱ ᱵᱤᱨᱳᱫᱷᱤ ᱦᱚᱲ ᱠᱚ ᱚᱱᱟ ᱫᱚᱠᱚ ᱠᱷᱟᱨᱤᱡ ᱦᱚᱪᱚ ᱠᱮᱜᱼᱟ᱾ ᱩᱱ ᱡᱚᱦᱚᱜ ᱵᱟᱵᱩᱞᱟᱞ ᱢᱟᱨᱟᱱᱰᱤ CM ᱮ ᱛᱟᱦᱮᱸ ᱠᱟᱱᱟ, ᱩᱱᱤ ᱥᱩᱯᱨᱤᱢ ᱠᱳᱨᱴ ᱥᱮᱱᱚᱜ ᱫᱚᱨᱠᱟᱨ ᱛᱟᱦᱮᱸ ᱠᱟᱱᱟ, ᱢᱮᱱᱠᱷᱟᱱ ᱩᱱᱤ ᱱᱚᱣᱟ ᱠᱚ ᱵᱟᱭ ᱵᱩᱡᱷᱟᱹᱣᱟ, ᱵᱟᱭ ᱥᱮᱱ ᱞᱮᱱᱟ᱾ ᱟᱯᱮ ᱵᱟᱰᱟᱭ ᱫᱚᱨᱠᱟᱨ, ᱱᱤᱛ ᱦᱚᱸ ᱛᱟᱢᱤᱞᱱᱟᱰᱩ ᱨᱮᱫᱚ 69% ᱟᱨᱟᱠᱥᱚᱱ ᱪᱟᱞᱟᱜ ᱠᱟᱱ ᱜᱮᱭᱟ᱾ ᱫᱚᱥᱟᱨ ᱰᱚᱢᱤᱥᱟᱭᱤᱞ ᱟᱱᱫᱳᱞᱚᱱ ᱦᱚᱸ ᱨᱟᱠᱟᱵ ᱮᱱᱟ᱾ ᱡᱮ ᱡᱷᱟᱲᱠᱷᱚᱸᱰ ᱨᱮᱫᱚ ᱡᱷᱟᱲᱠᱷᱚᱸᱰ ᱨᱮᱱ ᱟᱹᱫᱤᱵᱟᱹᱥᱤ ᱟᱨ ᱢᱩᱞᱵᱟᱹᱥᱤ, ᱢᱟᱱᱮ ᱱᱚᱱ ᱴᱨᱟᱭᱵᱟᱞ ᱵᱟᱴ ᱞᱳᱠᱟᱞᱥ, ᱩᱱᱠᱩ ᱜᱮ ᱱᱚᱠᱨᱤ, ᱵᱮᱵᱚᱥᱟᱭ, ᱴᱷᱤᱠᱮᱫᱟᱨᱤ, ᱥᱤᱠᱪᱷᱟ, ᱡᱮᱛᱮ ᱡᱟᱭᱜᱟ ᱨᱮ ᱡᱩᱲᱩ ᱠᱚ ᱧᱟᱢ ᱢᱟ᱾ ᱟᱹᱰᱤ ᱥᱚᱠᱛᱚ ᱟᱱᱫᱳᱞᱚᱱ ᱦᱩᱭᱮᱱᱟ᱾ ᱛᱤᱱᱟᱹᱜ ᱜᱟᱱ ᱦᱚᱲ ᱦᱚᱸᱠᱚ ᱜᱚᱡ ᱮᱱᱟ ᱚᱱᱟ ᱟᱱᱫᱳᱞᱚᱱ ᱨᱮ᱾ ᱚᱱᱟ ᱨᱤᱱᱤᱡ ᱦᱚᱸ ᱤᱧ ᱜᱮ ᱞᱤᱰᱟᱨ ᱤᱧ ᱛᱟᱦᱮᱸ ᱠᱟᱱᱟ᱾ ᱢᱮᱱᱠᱷᱟᱱ ᱩᱱ ᱡᱚᱦᱚᱜ ᱱᱚᱣᱟ ᱟᱱᱫᱳᱞᱚᱱ ᱦᱚᱸ ᱥᱤᱵᱩ ᱥᱚᱨᱮᱱ ᱟᱨ JMM ᱜᱮ ᱨᱟᱹᱯᱩᱫ ᱠᱮᱜᱼᱟ᱾ ᱥᱤᱵᱩ ᱥᱚᱨᱮᱱ ᱩᱱ ᱡᱚᱦᱚᱜ ᱮ ᱜᱷᱳᱥᱱᱟ ᱠᱮᱜᱼᱟ ᱡᱮ ᱰᱚᱢᱤᱥᱟᱭᱤᱞ ᱚᱨ ᱟᱨᱟᱠᱥᱚᱱ ᱵᱟᱠᱣᱟᱥ ᱚᱨ ᱵᱮᱠᱟᱨ ᱦᱟᱭ, ᱭᱮ ᱟᱫᱢᱤ ᱞᱳᱜ ᱠᱚ ᱞᱟᱲᱟᱱᱮ ᱠᱟ, ᱡᱷᱟᱜᱽᱲᱟ ᱠᱟᱨᱱᱮ ᱠᱟ ᱮᱠ ᱜᱟᱞᱟᱛ ᱠᱟᱢ ᱦᱳ ᱨᱟᱦᱟ ᱦᱟᱭ᱾ ᱟᱨ ᱵᱤᱦᱟᱨᱤ ᱵᱟᱦᱟᱨᱤ ᱠᱚᱫᱚ ᱩᱱ ᱡᱚᱦᱚᱜ ᱵᱚᱛᱚᱨ ᱛᱮ ᱮᱠᱫᱚᱢ ᱞᱚᱴᱟ ᱡᱷᱚᱴᱟ ᱵᱟᱠᱥᱟ ᱛᱚᱞ ᱠᱟᱛᱮ ᱧᱤᱨ ᱠᱚ ᱮᱦᱚᱵ ᱞᱟᱜᱼᱟ᱾ ᱩᱱᱠᱩ ᱠᱚ ᱵᱟᱰᱟᱭ ᱠᱮᱜᱼᱟ ᱡᱮ ᱵᱷᱟᱨᱚᱛ ᱫᱤᱥᱚᱢ ᱯᱷᱩᱨᱜᱟᱹᱞ ᱮᱱ ᱯᱚᱨᱮ ᱡᱷᱟᱲᱠᱷᱚᱸᱰ ᱮᱨᱤᱭᱟ ᱨᱮᱫᱚ ᱟᱵᱚ ᱜᱮᱵᱚ ᱞᱩᱴᱯᱟᱴ ᱟᱠᱟᱜᱼᱟ᱾ ᱨᱟᱡᱽ ᱠᱚ ᱧᱟᱢ ᱠᱮᱜᱼᱟ, ᱟᱨ ᱱᱤᱛ ᱫᱚ ᱱᱟᱦᱟᱜ ᱟᱠᱚ ᱟᱵᱚ ᱵᱟᱠᱚ ᱵᱚᱨᱫᱟᱥᱛ ᱠᱚᱣᱟ᱾ ᱟᱫᱚ ᱩᱱᱠᱩ ᱧᱤᱨ ᱡᱚᱦᱚᱜ ᱜᱮ ᱥᱤᱵᱩ ᱥᱚᱨᱮᱱᱮ ᱢᱮᱱ ᱠᱟᱫᱟ, "बिहारी मेरा बाप है, बिहारी बड़ा भाई है और सब लोग यहाँ रह सकता है, कोई डोमिसाइल आरक्षण का जरूरत नहीं है।" ᱛᱚ ᱩᱱ ᱡᱚᱦᱚᱜ ᱚᱱᱟ ᱟᱱᱫᱳᱞᱚᱱ ᱦᱚᱸ ᱤᱥᱟᱹᱭ ᱠᱚ ᱨᱟᱹᱯᱩᱫ ᱠᱮᱜᱼᱟ᱾ ᱟᱨ ᱨᱟᱹᱯᱩᱫᱤᱡ ᱫᱚ ᱵᱚᱱᱫᱷᱩ ᱛᱤᱨᱠᱤ, ᱡᱟᱦᱟᱸᱭ ᱱᱤᱛ ᱮᱢᱮᱞᱮ ᱢᱮᱱᱟᱭᱟ, ᱢᱚᱱᱛᱨᱤ ᱦᱚᱸᱭ ᱛᱟᱦᱮᱸ ᱠᱟᱱᱟ, ᱩᱱᱤ ᱫᱚ ᱤᱧᱟᱹᱜ ᱠᱟᱨᱚᱱ ᱛᱮᱜᱮ ᱞᱟᱦᱟ ᱟᱠᱟᱱᱟᱭ᱾ ᱞᱮᱠᱤᱱ ᱤᱥᱟᱹᱭ ᱠᱚ ᱩᱱᱤ ᱠᱚ ᱢᱮᱛᱟᱫ ᱫᱮᱭᱟ ᱡᱮ ᱥᱟᱞᱠᱷᱟᱱ ᱢᱩᱨᱢᱩ ᱫᱚ ᱤᱥᱟᱹᱭ ᱵᱟᱝ ᱠᱟᱱᱟ, ᱱᱩᱭ ᱢᱟᱨᱟᱝ ᱱᱮᱛᱟᱭ ᱵᱮᱱᱟᱣ ᱟᱠᱟᱱ ᱠᱷᱟᱱ ᱥᱟᱨᱱᱟ ᱫᱷᱚᱨᱚᱢ ᱟᱨ ᱚᱞᱪᱤᱠᱤ ᱠᱚᱭ ᱟᱹᱜᱩᱭᱟ, ᱟᱵᱚ ᱤᱥᱟᱹᱭ ᱠᱚ ᱞᱟᱹᱜᱤᱫ ᱥᱚᱢᱚᱥᱭᱟ ᱦᱤᱡᱩᱜᱼᱟ᱾ ᱛᱚ ᱱᱚᱣᱟ ᱯᱨᱚᱛᱷᱚᱢ ᱤᱥᱟᱹᱭ ᱠᱚ ᱤᱧ ᱠᱚ ᱫᱷᱳᱠᱟ ᱠᱤᱫᱤᱧᱟ᱾ ᱮᱱ ᱨᱮᱦᱚᱸ ᱤᱧ ᱫᱚ ᱵᱟᱹᱧ ᱵᱟᱹᱜᱤᱭᱟᱫ ᱠᱚᱣᱟ᱾ ᱯᱷᱤᱨ ᱟᱱᱫᱳᱞᱚᱱ ᱯᱚᱧᱪᱟᱭᱮᱛ ᱨᱮᱭᱟᱜ ᱦᱩᱭᱮᱱᱟ᱾ ᱟᱯᱮ ᱯᱮ ᱵᱟᱰᱟᱭᱟ, ᱯᱮᱥᱟ ᱯᱚᱧᱪᱟᱭᱮᱛ ᱮᱠᱴ ᱫᱚ 1996 ᱨᱮ ᱯᱟᱥ ᱮᱱᱟ ᱯᱟᱨᱞᱤᱭᱟᱢᱮᱱᱴ ᱠᱷᱚᱡ᱾ ᱢᱟᱱᱮ ᱚᱱᱟ ᱢᱟᱲᱟᱝ ᱯᱟᱥ ᱮᱱᱟ, ᱨᱟᱥᱴᱨᱚᱯᱚᱛᱤ 24 ᱰᱤᱥᱮᱢᱵᱚᱨ 1996 ᱨᱮ ᱚᱱᱟᱭ ᱱᱳᱴᱤᱯᱷᱟᱭ ᱠᱮᱜᱼᱟ᱾ ᱯᱮᱥᱟ ᱠᱟᱹᱱᱩᱱ ᱨᱮᱫᱚ ᱱᱚᱣᱟ ᱵᱮᱵᱚᱥᱛᱷᱟ ᱢᱮᱱᱟᱜᱼᱟ ᱡᱮ ᱡᱟᱦᱟᱸ ᱡᱟᱦᱟᱸ ᱨᱮ ᱥᱤᱰᱩᱞ ᱮᱨᱤᱭᱟ ᱢᱮᱱᱟᱜᱼᱟ, ᱚᱸᱰᱮ ᱫᱚ ᱟᱹᱫᱤᱵᱟᱹᱥᱤ ᱜᱮ ᱡᱮᱛᱮ ᱪᱮᱭᱟᱨᱯᱟᱨᱥᱚᱱ, ᱢᱟᱱᱮ ᱯᱚᱧᱪᱟᱭᱮᱛ ᱪᱮ ᱚᱧᱪᱚᱞ ᱨᱤᱱᱤᱡ ᱥᱚᱨᱯᱚᱧᱪ, ᱢᱩᱠᱷᱤᱭᱟᱹ, ᱟᱨ ᱟᱥᱟᱢ ᱨᱮᱫᱚ ᱩᱱᱠᱩ ᱜᱮ ᱯᱨᱚᱫᱷᱟᱱ ᱠᱚ ᱢᱮᱛᱟ ᱠᱚᱣᱟ, ᱢᱟᱱᱮ ᱜᱨᱟᱢ ᱯᱚᱧᱪᱟᱭᱮᱛ ᱨᱤᱱᱤᱡ ᱦᱮᱰ ᱫᱚ ᱟᱹᱫᱤᱵᱟᱹᱥᱤ ᱜᱮ ᱨᱤᱡᱟᱨᱵᱷ, ᱵᱞᱚᱠ ᱨᱤᱱᱤᱡ ᱦᱮᱰ, ᱯᱚᱧᱪᱟᱭᱮᱛ ᱥᱚᱢᱤᱛᱤ ᱪᱮᱭᱟᱨᱢᱮᱱ ᱦᱚᱸ ᱟᱹᱫᱤᱵᱟᱹᱥᱤ ᱜᱮ ᱨᱤᱡᱟᱨᱵᱷ, ᱡᱤᱞᱟ ᱯᱚᱨᱤᱥᱚᱫ ᱪᱮᱭᱟᱨᱢᱮᱱ ᱦᱚᱸ ᱟᱹᱫᱤᱵᱟᱹᱥᱤ ᱜᱮ ᱨᱤᱡᱟᱨᱵᱷ᱾ ᱛᱚ ᱩᱭᱦᱟᱹᱨ ᱯᱮ, ᱢᱟᱲᱟᱝ ᱫᱚ ᱱᱚ ᱨᱟᱡᱽ ᱨᱮ ᱱᱚᱣᱟ ᱥᱤᱰᱩᱞ ᱮᱨᱤᱭᱟ ᱛᱟᱦᱮᱸ ᱠᱟᱱᱟ, ᱱᱤᱛ ᱫᱚ 10 ᱨᱟᱡᱽ ᱦᱩᱭᱮᱱᱟ ᱛᱮᱞᱟᱝᱜᱟᱱᱟ ᱢᱮᱥᱟ ᱠᱟᱛᱮ᱾ ᱛᱚ ᱢᱤᱫ ᱞᱮᱠᱟ ᱫᱚ ᱟᱹᱫᱤᱵᱟᱹᱥᱤ ᱜᱮ ᱟᱹᱛᱩ ᱫᱤᱥᱚᱢ ᱨᱮᱱ ᱫᱚ ᱢᱟᱹᱞᱤᱠ ᱠᱚ ᱵᱮᱱᱟᱣ ᱮᱱᱟ᱾ ᱚᱱᱟ ᱯᱨᱟᱵᱫᱷᱟᱱ ᱡᱟᱦᱟᱸ ᱛᱟᱦᱮᱸ ᱠᱟᱱᱟ, ᱚᱱᱟ ᱡᱷᱟᱲᱠᱷᱚᱸᱰ ᱨᱮᱫᱚ ᱩᱨᱢᱤ ᱢᱟᱦᱟᱛᱚ ᱠᱚ ᱦᱟᱭ ᱠᱳᱨᱴ ᱨᱮᱠᱚ ᱪᱮᱞᱮᱧᱡᱽ ᱠᱮᱜᱼᱟ᱾ ᱟᱨ ᱦᱟᱭ ᱠᱳᱨᱴ ᱨᱮ ᱟᱵᱚ ᱟᱹᱫᱤᱵᱟᱹᱥᱤ ᱯᱮᱥᱟ ᱠᱟᱹᱱᱩᱱ ᱠᱚ ᱯᱟᱹᱰᱩ ᱠᱮᱫ ᱵᱚᱣᱟ᱾ 2 ᱥᱤᱛᱚᱢᱵᱚᱨ 2005 ᱥᱟᱞ ᱨᱮ ᱦᱟᱭ ᱠᱳᱨᱴ ᱮ ᱢᱮᱱ ᱠᱮᱜᱼᱟ, ᱮᱠᱟᱞ ᱯᱚᱫ ᱟᱨᱚᱠᱥᱚᱱ, ᱢᱟᱱᱮ ᱥᱤᱝᱜᱮᱞ ᱯᱳᱥᱴ ᱨᱤᱡᱟᱨᱵᱷᱮᱥᱚᱱ ᱫᱚ ᱟᱱᱠᱚᱱᱥᱴᱤᱴᱤᱭᱩᱥᱚᱱᱟᱞ ᱠᱟᱱᱟ᱾ ᱚᱱᱟᱛᱮ ᱱᱚᱣᱟ ᱮᱠᱴ ᱜᱮ ᱟᱱᱠᱚᱱᱥᱴᱤᱴᱤᱭᱩᱥᱚᱱᱟᱞ ᱠᱟᱫᱟᱭ᱾ ᱟᱨ ᱤᱞᱮᱠᱥᱚᱱ ᱦᱩᱭᱩᱜ ᱞᱟᱹᱜᱤᱫ ᱥᱟᱯᱲᱟᱣ ᱦᱩᱭ ᱞᱮᱱᱟ 2005 ᱥᱟᱞ ᱨᱮ, ᱚᱱᱟ ᱤᱞᱮᱠᱥᱚᱱ ᱵᱚᱱᱫᱚᱭᱮᱱᱟ᱾ ᱤᱱᱟᱹ ᱠᱷᱟᱱ 5 ᱥᱤᱛᱚᱢᱵᱚᱨ ᱨᱮᱜᱮ ᱨᱟᱸᱪᱤ ᱨᱮ 500 ᱜᱟᱱ ᱟᱹᱫᱤᱵᱟᱹᱥᱤ ᱵᱩᱫᱽᱫᱷᱤᱡᱤᱵᱤ ᱠᱚ ᱡᱟᱣᱨᱟᱭᱮᱱᱟ᱾ ᱦᱳ, ᱥᱟᱱᱛᱟᱞ, ᱢᱩᱸᱰᱟᱹ, ᱩᱨᱟᱸᱣ, ᱠᱷᱟᱲᱤᱭᱟ, ᱯᱨᱚᱯᱷᱮᱥᱚᱨ ᱠᱚ, ᱯᱨᱤᱱᱥᱤᱯᱟᱞ ᱠᱚ, ᱤᱵᱷᱮᱱ ᱵᱷᱟᱭᱤᱥ ᱪᱟᱱᱥᱮᱞᱚᱨ ᱠᱚ, ᱢᱤᱫ ᱵᱟᱨ IAS officer ᱠᱚ, ᱟᱨ ᱤᱥᱟᱹᱭ ᱫᱷᱚᱨᱚᱢ ᱜᱩᱨᱩ ᱠᱚ᱾ ᱛᱚ 2 ᱥᱤᱛᱚᱢᱵᱚᱨ ᱦᱟᱭᱠᱳᱨᱴ ᱨᱮᱵᱚ ᱯᱟᱹᱰᱩᱭᱮᱱᱟ, 5 ᱥᱤᱛᱚᱢᱵᱚᱨ ᱨᱟᱸᱪᱤ ᱨᱮᱭᱟᱜ ᱢᱤᱫᱴᱟᱝ ᱢᱟᱨᱟᱝ ᱦᱚᱞ ᱨᱮ 500 ᱜᱟᱱ ᱦᱚᱲ ᱫᱩᱲᱩᱵ ᱮᱱᱟ᱾ ᱟᱨ ᱱᱚᱣᱟ ᱵᱤᱪᱟᱹᱨ ᱮᱱᱟ ᱡᱮ ᱥᱚᱝᱵᱤᱫᱷᱟᱱ ᱯᱟᱨᱞᱤᱭᱟᱢᱮᱱᱴ ᱠᱷᱚᱱ ᱡᱟᱦᱟᱸ ᱡᱩᱲᱩᱭ ᱮᱢᱟᱫ ᱵᱚ ᱛᱟᱦᱮᱸᱫ, ᱚᱱᱟ ᱦᱚᱸᱵᱚ ᱨᱮᱡ ᱦᱚᱪᱚᱭᱮᱱᱟ᱾ ᱟᱫᱚ ᱪᱮᱫ ᱵᱚ ᱪᱮᱠᱟᱭᱟ? ᱛᱟᱭᱚᱢ ᱡᱮᱛᱮ ᱦᱚᱲᱟᱜ ᱱᱚᱣᱟ ᱜᱮ ᱵᱤᱪᱟᱹᱨ ᱦᱮᱡ ᱮᱱᱟ, ᱟᱵᱚ ᱞᱟᱲᱟᱣ ᱛᱮ ᱦᱩᱭᱩᱜᱼᱟ᱾ ᱚᱛ ᱨᱮᱦᱚᱸ ᱵᱚ ᱞᱟᱲᱟᱣᱟ ᱟᱨ ᱠᱳᱨᱴ ᱨᱮᱦᱚᱸ ᱵᱚ ᱥᱮᱱᱚᱜᱼᱟ᱾ ᱦᱟᱭ ᱠᱳᱨᱴ ᱮ ᱯᱟᱹᱰᱩ ᱠᱮᱫ ᱵᱚ, ᱥᱩᱯᱨᱤᱢ ᱠᱳᱨᱴ ᱵᱚ ᱥᱮᱱᱚᱜᱼᱟ ᱟᱨ ᱱᱚᱰᱮ ᱟᱱᱫᱳᱞᱚᱱ ᱵᱚ ᱨᱟᱠᱟᱵᱟ᱾ ᱛᱟᱭᱚᱢ ᱵᱤᱪᱟᱹᱨ ᱮᱱᱟ, ᱛᱚᱵᱮ ᱪᱮᱫ ᱧᱩᱛᱩᱢ ᱛᱮᱵᱚ ᱟᱱᱫᱳᱞᱚᱱᱟ? ᱟᱫᱚ ᱟᱹᱫᱤᱵᱟᱹᱥᱤ ᱚᱫᱷᱤᱠᱟᱨ ᱢᱳᱨᱪᱟ ᱧᱩᱛᱩᱢ ᱛᱮ ᱢᱤᱫᱴᱟᱝ ᱥᱚᱝᱜᱚᱴᱷᱚᱱ ᱵᱮᱱᱟᱣ ᱮᱱᱟ᱾ ᱟᱨ ᱚᱱᱟ ᱛᱟᱞᱟᱨᱮ ᱵᱤᱪᱟᱹᱨ ᱮᱱᱟ, ᱚᱠᱚᱭ ᱱᱚᱣᱟ ᱨᱤᱱᱤᱡ ᱞᱤᱰᱟᱨ ᱵᱚ ᱵᱟᱱᱟᱣᱮᱭᱟ, ᱵᱟᱛᱟᱣᱮᱭᱟ ᱟᱨ ᱵᱚ ᱥᱟᱢᱟᱝᱮᱭᱟ᱾ ᱟᱫᱚ ᱡᱮᱛᱮ ᱦᱚᱲᱟᱜ ᱯᱨᱚᱥᱛᱟᱵ ᱦᱮᱡ ᱮᱱᱟ, ᱥᱟᱞᱠᱷᱟᱱ ᱢᱩᱨᱢᱩ ᱜᱮ ᱱᱚᱣᱟ ᱞᱤᱰᱟᱨᱥᱤᱯ ᱫᱚᱭ ᱮᱢ ᱫᱟᱲᱮᱭᱟᱜᱼᱟ᱾ ᱤᱧ ᱠᱚ ᱵᱟᱪᱷᱟᱣ ᱠᱤᱫᱤᱧᱟ᱾ ᱛᱟᱭᱚᱢ ᱤᱧ ᱠᱚ ᱚᱫᱷᱤᱠᱟᱨ ᱠᱚ ᱮᱢᱟᱫᱤᱧᱟ ᱡᱮ ᱟᱢ ᱜᱚᱲᱚ ᱞᱟᱹᱜᱤᱫ ᱟᱨ ᱯᱩᱱ ᱦᱚᱲ ᱟᱥᱤᱥᱴᱮᱱᱴ ᱞᱤᱰᱟᱨ ᱞᱮᱠᱟ, ᱠᱳᱚᱨᱰᱤᱱᱮᱴᱚᱨ ᱞᱮᱠᱟ ᱟᱢ ᱱᱚᱢᱤᱱᱮᱴ ᱠᱚᱢᱮ᱾ ᱛᱟᱭᱚᱢ ᱩᱱ ᱡᱚᱦᱚᱜ ᱰᱟᱠᱛᱟᱨ ᱱᱤᱨᱢᱚᱞ ᱢᱤᱸᱡᱽ, ᱩᱱᱤ ᱫᱚ ᱵᱤᱥᱚᱯ ᱠᱟᱱᱟᱭ, ᱟᱨ ᱢᱤᱫᱴᱟᱝ ᱠᱚᱞᱮᱡᱽ ᱨᱤᱱᱤᱡ ᱯᱨᱤᱱᱥᱤᱯᱟᱞ ᱮ ᱛᱟᱦᱮᱸ ᱠᱟᱱᱟ᱾ ᱰᱟᱠᱛᱟᱨ ᱠᱟᱨᱢᱟ ᱩᱨᱟᱸᱣ, ᱩᱱᱤ ᱫᱚ ᱟᱱᱛᱷᱨᱳᱯᱳᱞᱚᱡᱤ ᱰᱤᱯᱟᱨᱴᱢᱮᱱᱴ, ᱨᱟᱸᱪᱤ ᱤᱭᱩᱱᱤᱵᱷᱟᱨᱥᱤᱴᱤ ᱨᱤᱱᱤᱡ ᱦᱮᱰ ᱚᱯᱷ the department, ᱟᱨ ᱢᱤᱫᱴᱟᱝ ᱱᱮᱥᱱᱟᱞ ᱯᱨᱚᱯᱷᱮᱥᱚᱨ ᱞᱮᱠᱟ ᱢᱤᱫᱴᱟᱝ ᱞᱟᱨᱱᱮᱰ ᱦᱚᱲ᱾ ᱤᱱᱟᱹ ᱛᱟᱭᱚᱢ ᱵᱚᱱᱫᱷᱩ ᱛᱤᱨᱠᱤ ᱟᱨ ᱪᱟᱢᱨᱟ ᱞᱤᱱᱰᱟ᱾ ᱵᱚᱱᱫᱷᱩ ᱛᱤᱨᱠᱤ ᱟᱨ ᱪᱟᱢᱨᱟ ᱞᱤᱱᱰᱟ ᱫᱚ ᱩᱱ ᱡᱚᱦᱚᱜ ᱦᱚᱸ MLA ᱠᱤᱱ ᱛᱟᱦᱮᱸ ᱠᱟᱱᱟ, ᱱᱤᱛ ᱦᱚᱸ᱾ ᱟᱫᱚ ᱢᱚᱬᱮ ᱦᱚᱲᱟᱜ ᱴᱤᱢ ᱵᱮᱱᱟᱣ ᱮᱱᱟ ᱟᱨ 7 ᱥᱤᱛᱚᱢᱵᱚᱨ ᱯᱩᱨᱟᱹ ᱡᱷᱟᱲᱠᱷᱚᱸᱰ ᱵᱚᱱᱫᱚ ᱞᱮ ᱜᱷᱳᱥᱱᱟ ᱠᱮᱜᱼᱟ᱾ ᱟᱹᱰᱤ ᱠᱟᱡᱟᱠ ᱵᱚᱱᱫᱚ ᱦᱩᱭᱱᱟ, ᱵᱟᱨ ᱦᱚᱲ ᱠᱤᱱ ᱜᱚᱡ ᱮᱱᱟ᱾ ᱟᱨ ᱥᱩᱯᱨᱤᱢ ᱠᱳᱨᱴ ᱥᱮᱱᱚᱜ ᱞᱟᱹᱜᱤᱫ ᱤᱧ ᱵᱟᱨ ᱦᱚᱲᱤᱧ ᱱᱤᱭᱩᱠᱛ ᱠᱮᱫ ᱠᱤᱱᱟ, ᱛᱚ ᱥᱮᱱᱚᱜ ᱵᱤᱱ ᱚᱸᱰᱮ ᱢᱟᱨᱟᱝ ᱩᱠᱤᱞ ᱟᱨ ᱰᱟᱠᱛᱟᱨ ᱵᱤ.ᱰᱤ. ᱥᱚᱨᱢᱟ ᱩᱱ ᱡᱚᱦᱚᱜ ᱫᱚ ᱟᱵᱚᱭ ᱜᱚᱲᱚ ᱟᱵᱚ ᱠᱟᱱ ᱛᱟᱦᱮᱸᱫ, ᱟᱨ ᱰᱟᱠᱛᱟᱨ ᱨᱟᱡᱤᱵ ᱫᱷᱟᱣᱟᱱ, ᱡᱟᱦᱟᱸᱭ ᱥᱤᱱᱤᱭᱟᱨ ᱮᱰᱵᱷᱳᱠᱮᱴ ᱠᱟᱱᱟᱭ ᱥᱩᱯᱨᱤᱢ ᱠᱳᱨᱴ ᱨᱮ, ᱩᱱᱤ ᱵᱤᱱᱟᱹ ᱯᱩᱭᱥᱟᱹ ᱛᱮ ᱢᱮᱱ ᱠᱮᱜᱼᱟ, "ᱤᱧ ᱟᱯᱮᱧ ᱜᱚᱲᱚ ᱟᱯᱮᱭᱟ᱾" ᱟᱨ ᱤᱧ ᱱᱚᱣᱟ ᱯᱤᱪᱷᱟᱹ ᱨᱮ ᱟᱹᱰᱤ ᱜᱟᱱ ᱠᱟᱹᱢᱤᱧ ᱠᱟᱹᱢᱤ ᱠᱮᱜᱼᱟ, ᱚᱱᱠᱟᱱ ᱠᱟᱹᱢᱤ ᱱᱤᱛ ᱫᱚ ᱚᱱᱟ ᱫᱚ ᱵᱟᱹᱧ ᱞᱟᱹᱭᱮᱜᱼᱟ, ᱡᱟᱦᱟᱸ ᱛᱤᱥ ᱱᱟᱜ ᱤᱧ ᱞᱟᱹᱭ ᱟᱯᱮᱭᱟ᱾ ᱟᱠᱷᱤᱨ ᱥᱩᱯᱨᱤᱢ ᱠᱳᱨᱴ ᱨᱮ ᱟᱵᱚ ᱵᱚ ᱡᱤᱛᱠᱟᱹᱨ ᱮᱱᱟ 12 ᱡᱟᱱᱩᱣᱟᱨᱤ 2010 ᱨᱮ᱾ ᱟᱨ ᱯᱮᱥᱟ ᱠᱟᱹᱱᱩᱱ ᱟᱫᱷᱟᱨ ᱛᱮ ᱡᱷᱟᱲᱠᱷᱚᱸᱰ ᱨᱮᱫᱚ 32 ᱥᱟᱞ ᱵᱟᱫ ᱵᱷᱳᱴ ᱦᱩᱭ ᱟᱠᱟᱱᱟ ᱯᱚᱧᱪᱟᱭᱮᱛ ᱨᱮᱭᱟᱜ᱾ ᱛᱚ ᱤᱧ ᱱᱚᱣᱟᱧ ᱠᱟᱹᱢᱤ ᱠᱮᱫ ᱨᱮᱦᱚᱸ, ᱛᱟᱭᱚᱢ ᱚᱱᱟ ᱟᱹᱫᱤᱵᱟᱹᱥᱤ ᱚᱫᱷᱤᱠᱟᱨ ᱢᱳᱨᱪᱟ ᱯᱷᱤᱨ ᱠᱚ ᱨᱟᱹᱯᱩᱫ ᱠᱮᱜᱼᱟ ᱤᱥᱟᱹᱭ ᱜᱮ, ᱵᱚᱱᱫᱷᱩ ᱛᱤᱨᱠᱤ ᱟᱨ ᱫᱟᱭᱟᱢᱚᱱᱤ ᱵᱟᱨᱞᱟ᱾ ᱚᱱᱟ ᱫᱚ ᱪᱮᱫ ᱞᱮᱠᱟ ᱦᱩᱭᱮᱱᱟ? ᱟᱹᱫᱤᱵᱟᱹᱥᱤ ᱚᱫᱷᱤᱠᱟᱨ ᱢᱳᱨᱪᱟ ᱥᱮᱫ ᱠᱷᱚᱡ ᱤᱧ ᱢᱤᱫᱴᱟᱝ ᱯᱤᱯᱚᱞᱥ ᱨᱤᱦᱮᱵᱤᱞᱤᱴᱮᱥᱚᱱ ᱯᱚᱞᱤᱥᱤ ᱰᱨᱟᱯᱷᱴ ᱤᱧᱤᱧ ᱥᱟᱯᱲᱟᱣ ᱠᱮᱜᱼᱟ ᱛᱤᱱᱟᱹᱜ ᱜᱟᱱ ᱵᱩᱫᱽᱫᱷᱤᱡᱤᱵᱤ ᱠᱚᱣᱟᱜ ᱜᱚᱲᱚ ᱛᱮ, ᱡᱮ ᱯᱤᱯᱚᱞᱥ ᱨᱤᱦᱮᱵᱤᱞᱤᱴᱮᱥᱚᱱ ᱯᱚᱞᱤᱥᱤ ᱰᱨᱟᱯᱷᱴ, ᱢᱟᱱᱮ ᱡᱚᱱᱚᱛᱟ ᱠᱚᱣᱟᱜ ᱯᱩᱱᱚᱨᱵᱟᱥ ᱨᱮᱭᱟᱜ ᱱᱤᱛᱤ ᱨᱮᱭᱟᱜ ᱯᱨᱚᱨᱩᱯ᱾ ᱟᱫᱚ ᱱᱩᱠᱩ ᱤᱥᱟᱹᱭ ᱠᱚ ᱚᱱᱟ ᱠᱚ ᱵᱤᱨᱳᱫᱷ ᱠᱮᱜᱼᱟ, ᱢᱟᱱᱮ ᱦᱤᱥᱟᱹ ᱥᱩᱭᱟᱹ ᱛᱮᱜᱮ᱾ ᱟᱨ ᱱᱚᱣᱟ ᱠᱚ ᱧᱮᱞ ᱤᱫᱤᱭᱮᱜᱼᱟ ᱡᱮ ᱱᱩᱭ ᱥᱟᱞᱠᱷᱟᱱ ᱢᱩᱨᱢᱩ ᱢᱟ ᱢᱟᱨᱟᱝ ᱱᱮᱛᱟᱭ ᱵᱮᱱᱟᱣ ᱤᱫᱤᱜ ᱠᱟᱱᱟ, ᱟᱵᱚᱣᱟᱜ ᱪᱟᱨᱪ ᱨᱮ ᱪᱮᱫ ᱦᱩᱭᱩᱜᱼᱟ? ᱛᱟᱭᱚᱢ ᱯᱷᱤᱨ ᱠᱚ ᱨᱟᱹᱯᱩᱫ ᱠᱮᱜᱼᱟ ᱟᱹᱫᱤᱵᱟᱹᱥᱤ ᱚᱫᱷᱤᱠᱟᱨ ᱢᱳᱨᱪᱟ᱾ ᱱᱚᱣᱟ ᱥᱮᱠᱮᱱᱰ ᱜᱷᱚᱴᱚᱱᱟ ᱦᱩᱭᱱᱟ, ᱱᱚᱣᱟ ᱫᱚ ᱤᱥᱟᱹᱭ ᱠᱚᱣᱟᱜ᱾ ᱛᱷᱟᱨᱰ ᱢᱟᱨᱟᱝ ᱜᱷᱚᱴᱚᱱᱟ ᱡᱟᱦᱟᱸ 2017 ᱨᱮ ᱦᱩᱭᱱᱟ, ᱱᱚᱣᱟ ᱠᱷᱚᱡ ᱫᱚ ᱱᱤᱛᱤᱧ ᱵᱟᱰᱟᱭ ᱧᱟᱢ ᱠᱮᱜᱼᱟ ᱡᱮ ᱱᱩᱠᱩ ᱫᱚ ᱟᱵᱚ ᱵᱟᱠᱚ ᱜᱚᱲᱚ ᱟᱵᱚᱣᱟ᱾ ᱱᱚᱣᱟ ᱛᱷᱟᱨᱰ ᱜᱷᱚᱴᱚᱱᱟ ᱪᱮᱫ ᱠᱟᱱᱟ, ᱚᱱᱟ ᱦᱚᱸᱧ ᱞᱟᱹᱭ ᱧᱚᱜ ᱟᱯᱮ ᱠᱟᱱᱟ᱾ ᱡᱚᱠᱷᱚᱱ CNT SPT ᱠᱟᱹᱱᱩᱱ ᱵᱤᱡᱮᱯᱤ ᱥᱚᱨᱠᱟᱨ ᱨᱚᱜᱷᱩᱵᱚᱨ ᱫᱟᱥ ᱱᱚᱵᱷᱮᱢᱵᱚᱨ 2016 ᱨᱮ ᱨᱟᱹᱯᱩᱫ ᱠᱮᱜᱼᱟᱭ, 3 ᱱᱚᱵᱷᱮᱢᱵᱚᱨ ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱨᱮ ᱯᱟᱥ ᱠᱮᱜᱼᱟᱭ ᱡᱮ CNT SPT ᱠᱟᱹᱱᱩᱱ ᱨᱮ ᱦᱟᱥᱟ ᱡᱟᱦᱟᱸ ᱱᱤᱛ CNT SPT ᱠᱟᱹᱱᱩᱱ ᱛᱮ ᱵᱟᱧᱪᱟᱜ ᱠᱟᱱᱟ, ᱚᱱᱟ ᱨᱟᱹᱯᱩᱫ ᱞᱟᱹᱜᱤᱫ ᱢᱤᱫᱴᱟᱝ ᱚᱸᱰᱮ ᱵᱷᱩᱜᱟᱹᱜ ᱠᱚ ᱵᱷᱩᱜᱟᱹᱜᱟ, ᱟᱨ ᱚᱱᱟ ᱫᱚ ᱱᱚᱱ ᱮᱜᱽᱨᱤᱠᱟᱞᱪᱟᱨ ᱞᱮᱱᱰ ᱢᱮᱱᱛᱮ ᱵᱚ ᱢᱮᱛᱟᱜᱼᱟ᱾ ᱤᱱᱟᱹᱠᱷᱟᱱ ᱨᱟᱭᱮᱛ ᱠᱚᱣᱟᱜ CNT SPT ᱠᱟᱹᱱᱩᱱ ᱢᱟᱫᱽᱫᱷᱚᱢ ᱛᱮ ᱠᱳᱨᱴ ᱥᱮᱱ ᱠᱟᱛᱮ ᱵᱟᱧᱪᱟᱣ ᱨᱮᱭᱟᱜ ᱚᱫᱷᱤᱠᱟᱨ ᱪᱟᱵᱟᱜᱼᱟ᱾ ᱟᱫᱚ ᱪᱮᱫᱟᱜ ᱦᱟᱥᱟ ᱵᱚ ᱚᱱᱠᱟ ᱵᱚ ᱚᱰᱚᱠᱟ? ᱵᱟᱝᱜᱮ, ᱢᱟᱨᱟᱝ ᱢᱟᱨᱟᱝ ᱩᱫᱽᱫᱳᱜᱽᱯᱚᱛᱤ ᱠᱟᱹᱨᱠᱷᱟᱱᱟ ᱠᱚ ᱱᱚᱰᱮ ᱟᱹᱜᱩ ᱨᱮᱭᱟᱜ ᱦᱚᱨ ᱵᱚ ᱯᱚᱥᱟᱨᱟ᱾ ᱦᱟᱥᱟ ᱵᱟᱝᱠᱷᱟᱱ ᱚᱠᱟᱨᱮ ᱤᱱᱰᱟᱥᱴᱨᱤ ᱠᱷᱩᱞᱟᱹᱜᱼᱟ, ᱚᱠᱟᱨᱮ ᱰᱮᱵᱷᱞᱚᱯᱢᱮᱱᱴ ᱦᱩᱭᱩᱜᱼᱟ? ᱯᱷᱤᱨ 23 ᱱᱚᱵᱷᱮᱢᱵᱚᱨ 2016 ᱡᱷᱟᱲᱠᱷᱚᱸᱰ ᱯᱟᱨᱞᱤᱭᱟᱢᱮᱱᱴ ᱨᱮᱦᱚᱸ ᱚᱱᱟ ᱠᱟᱹᱱᱩᱱᱮ ᱯᱟᱥ ᱠᱮᱜᱼᱟ, CNT SPT ᱨᱟᱹᱯᱩᱫᱟ᱾ ᱟᱨ ᱡᱟᱦᱟᱸ ᱦᱤᱞᱳᱜ ᱮ ᱯᱟᱥ ᱠᱮᱜᱼᱟ, ᱤᱱᱟᱹ ᱦᱤᱞᱳᱜ ᱫᱚ ᱮᱥᱮᱢᱵᱞᱤ ᱨᱮ JMM party ᱨᱤᱱ ᱦᱚᱲ ᱫᱚ ᱮᱥᱮᱢᱵᱞᱤ ᱠᱚ ᱣᱟᱠᱟᱣᱩᱴ ᱠᱮᱜᱼᱟ᱾ ᱢᱟᱱᱮ ᱵᱤᱨᱳᱫᱷ ᱡᱟᱭᱜᱟ ᱨᱮᱠᱚ, ᱡᱮᱢᱚᱱ ᱯᱷᱩᱴᱵᱚᱞ ᱴᱟᱺᱰᱤ ᱨᱮ ᱟᱢ ᱫᱚᱢ ᱢᱮᱱᱮᱜᱼᱟ, "ᱟᱞᱮ ᱫᱚ ᱵᱟᱞᱮ ᱮᱱᱮᱡᱟ, ᱵᱟᱦᱟᱨ ᱞᱮ ᱥᱮᱱᱚᱜᱼᱟ, ᱢᱟ ᱦᱟᱣᱟ ᱜᱚᱞ ᱠᱟᱞᱮ ᱯᱮ᱾" ᱛᱚ 2016 ᱨᱮ CNT SPT ᱠᱟᱹᱱᱩᱱ ᱱᱚᱝᱠᱟ ᱨᱟᱹᱯᱩᱫ ᱮᱱᱟ᱾ ᱤᱱᱟᱹ ᱛᱟᱭᱚᱢ ᱚᱠᱚᱭ ᱯᱟᱨᱴᱤ, ᱚᱠᱚᱭ ᱥᱚᱝᱜᱚᱴᱷᱚᱱ ᱦᱚᱸ ᱚᱱᱟ ᱵᱟᱧᱪᱟᱣ ᱞᱟᱹᱜᱤᱫ ᱪᱮᱫ ᱦᱚᱸ ᱵᱟᱠᱚ ᱵᱤᱪᱟᱹᱨ ᱠᱮᱜᱼᱟ, ᱠᱳᱭ ᱟᱱᱫᱳᱞᱚᱱ ᱵᱟᱝ ᱜᱮ᱾ ᱛᱚ ᱟᱹᱫᱤᱵᱟᱹᱥᱤ ᱥᱮᱸᱜᱮᱞ ᱚᱵᱷᱤᱭᱟᱱ ᱛᱟᱭᱚᱢ ᱚᱱᱟ ᱟᱱᱫᱳᱞᱚᱱ ᱮ ᱨᱟᱠᱟᱵ ᱠᱮᱜᱼᱟ᱾ ᱟᱨ 12 ᱰᱤᱥᱮᱢᱵᱚᱨ ᱠᱷᱚᱱ 22 ᱰᱤᱥᱮᱢᱵᱚᱨ ᱵᱤᱨᱥᱟ ᱢᱩᱱᱰᱟ ᱟᱹᱛᱩ ᱩᱞᱤᱦᱟᱹᱛᱩ ᱠᱷᱩᱸᱴᱤ ᱡᱤᱞᱟᱹ ᱠᱷᱚᱱ ᱟᱹᱰᱤ ᱢᱟᱨᱟᱝ ᱢᱚᱴᱚᱨ ᱥᱟᱭᱠᱮᱞ ᱨᱮᱞᱤ ᱮᱦᱚᱵ ᱮᱱᱟ, ᱡᱚᱱᱚ ᱟᱱᱫᱳᱞᱚᱱ ᱮᱦᱚᱵ ᱮᱱᱟ᱾ ᱯᱩᱨᱟᱹ ᱡᱷᱟᱲᱠᱷᱚᱸᱰ ᱨᱮᱞᱮ ᱫᱟᱣᱨᱟ ᱠᱮᱜᱼᱟ᱾ ᱟᱹᱰᱤ ᱨᱟᱵᱟᱝ ᱫᱤᱱ ᱛᱟᱦᱮᱸ ᱠᱟᱱᱟ, ᱤᱧ ᱨᱩᱣᱟᱹᱜ ᱠᱟᱱ ᱛᱟᱦᱮᱸᱫ᱾ ᱟᱨ 22 ᱰᱤᱥᱮᱢᱵᱚᱨ ᱫᱚ ᱵᱷᱚᱜᱽᱱᱟᱰᱤ ᱥᱤᱫᱩ ᱢᱩᱨᱢᱩ ᱛᱟᱠᱚᱣᱟᱜ ᱟᱹᱛᱩ ᱥᱟᱱᱛᱟᱞ ᱯᱟᱨᱜᱟᱱᱟ ᱨᱮᱞᱮ ᱢᱩᱪᱟᱹᱫ ᱠᱮᱜᱼᱟ᱾ ᱟᱨ ᱞᱟᱜᱟᱛᱟᱨ ᱞᱮ ᱟᱱᱫᱳᱞᱚᱱ ᱠᱮᱜᱼᱟ, ᱟᱹᱰᱤ ᱢᱟᱨᱟᱝ ᱢᱟᱨᱟᱝ ᱟᱱᱫᱳᱞᱚᱱ᱾ ᱨᱟᱸᱪᱤ ᱨᱮᱭᱟᱜ ᱢᱚᱨᱟᱵᱟᱫᱤ ᱢᱚᱭᱫᱟᱱ ᱨᱮ ᱞᱟᱠᱷ ᱞᱟᱠᱷ ᱦᱚᱲ ᱡᱟᱣᱨᱟ ᱠᱟᱛᱮ ᱱᱚᱣᱟ ᱠᱟᱹᱱᱩᱱ ᱵᱟᱧᱪᱟᱣ ᱞᱟᱹᱜᱤᱫ ᱠᱟᱹᱢᱤᱭᱮᱱᱟ᱾ ᱟᱨ ᱡᱷᱟᱲᱠᱷᱚᱸᱰ ᱦᱟᱭᱠᱳᱨᱴ ᱨᱮᱦᱚᱸ ᱨᱤᱴ ᱤᱧ ᱯᱷᱟᱭᱤᱞ ᱠᱮᱜᱼᱟ ᱡᱮ ᱡᱟᱦᱟᱸ ᱡᱷᱟᱲᱠᱷᱚᱸᱰ ᱥᱚᱨᱠᱟᱨᱮ ᱠᱟᱹᱢᱤ ᱟᱠᱟᱫᱼᱟ, ᱱᱚᱣᱟ ᱵᱟᱹᱲᱤᱡ ᱜᱮᱭᱟ, ᱤᱞᱤᱜᱟᱞ ᱜᱮᱭᱟ, ᱟᱱᱠᱚᱱᱥᱴᱤᱴᱤᱭᱩᱥᱚᱱᱟᱞ ᱜᱮᱭᱟ᱾ ᱛᱚ ᱢᱤᱫ ᱞᱮᱠᱟ ᱟᱵᱚᱣᱟᱜ ᱱᱚᱣᱟ ᱞᱟᱲᱟᱣᱱᱟ ᱛᱮ ᱟᱵᱚ CNT SPT ᱠᱟᱹᱱᱩᱱ ᱟᱹᱫᱤᱵᱟᱹᱥᱤ ᱥᱮᱸᱜᱮᱞ ᱚᱵᱷᱤᱭᱟᱱ ᱮ ᱵᱟᱧᱪᱟᱣ ᱠᱮᱜᱼᱟ ᱥᱟᱞᱠᱷᱟᱱ ᱢᱩᱨᱢᱩ ᱟᱹᱭᱩᱨ ᱛᱮ᱾